ᱵᱚᱭᱦᱟ, ᱥᱟᱱᱟᱢ ᱠᱷᱚᱱᱟᱜ ᱢᱟᱲᱟᱝ ᱛᱮ ᱢᱟᱨᱟᱝ ᱠᱚᱫᱚ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱨ ᱥᱟᱱᱟᱢ ᱠᱚᱜᱮ ᱤᱧᱟᱹᱜ ᱱᱚᱣᱟ ᱛᱷᱩᱛᱤ ᱟᱸᱡᱚᱢ ᱞᱟᱹᱜᱤᱫ ᱛᱤᱧ ᱫᱳ ᱫᱮᱞᱟ ᱟᱵᱚᱱ ᱠᱟᱱᱟ᱾ ᱛᱮᱦᱮᱧ ᱦᱚᱸ ᱢᱤᱫ ᱱᱟᱣᱟ ᱵᱷᱤᱰᱤᱭᱳᱧ ᱟᱹᱜᱩ ᱟᱠᱟᱫ ᱛᱟᱵᱚᱱᱟ᱾ ᱢᱟ ᱛᱟᱦᱞᱮ ᱥᱟᱱᱟᱢ ᱠᱚᱜᱮ ᱢᱩᱪᱟᱹᱫ ᱦᱟᱹᱵᱤᱡ ᱵᱚᱱ ᱟᱸᱡᱚᱢ ᱥᱟᱸᱜᱮ ᱠᱟᱜ ᱢᱟ᱾ ᱟᱵᱚᱣᱟᱜ ᱱᱚᱣᱟ ᱢᱟᱹᱱᱢᱤ ᱡᱚᱱᱚᱢ ᱨᱮᱫᱚ ᱵᱟᱝ ᱧᱮᱞᱟᱜ ᱦᱚᱸᱵᱚᱱ ᱧᱮᱞ ᱜᱮᱭᱟ ᱟᱨ ᱵᱟᱝ ᱯᱟᱹᱛᱭᱟᱹᱣᱟᱜ ᱦᱚᱸᱵᱚᱱ ᱯᱟᱹᱛᱭᱟᱹᱣᱟᱜ ᱜᱮᱭᱟ᱾ ᱦᱳᱭ, ᱟᱫᱚ ᱱᱚᱣᱟ ᱨᱮᱱᱟᱜ ᱧᱩᱛᱩᱢ ᱫᱚ, ᱛᱷᱩᱛᱤ ᱨᱮᱱᱟᱜ ᱧᱩᱛᱩᱢ ᱫᱚ ᱦᱩᱭᱩᱜ ᱠᱟᱱ ᱛᱤᱧᱟᱹ ᱧᱮᱞ ᱟᱨ ᱯᱟᱹᱛᱭᱟᱹᱣ᱾ ᱟᱵᱚᱣᱟᱜ ᱱᱚᱣᱟ ᱢᱟᱹᱱᱢᱤ ᱡᱚᱱᱚᱢ ᱨᱮᱫᱚ ᱵᱟᱝ ᱧᱮᱞᱟᱜ ᱦᱚᱸᱵᱚᱱ ᱧᱮᱞᱟᱜ ᱜᱮᱭᱟ ᱟᱨ ᱵᱟᱝ ᱯᱟᱹᱛᱭᱟᱹᱣᱟᱜ ᱦᱚᱸᱵᱚᱱ ᱯᱟᱹᱛᱭᱟᱹᱣᱟᱜ ᱜᱮᱭᱟ᱾ ᱟᱨ ᱚᱱᱟ ᱵᱟᱝ ᱧᱮᱞᱟᱜ ᱟᱨ ᱵᱟᱝ ᱯᱟᱹᱛᱭᱟᱹᱣᱟᱜ ᱦᱚᱸ ᱪᱟᱸᱫᱳ ᱵᱚᱸᱜᱟ ᱜᱮ ᱧᱮᱞ ᱟᱨ ᱯᱟᱹᱛᱭᱟᱹᱣ ᱦᱚᱪᱚ ᱵᱚᱱᱟ᱾ ᱤᱧ ᱫᱚ ᱱᱚᱣᱟ ᱧᱮᱞᱟᱜ ᱫᱚ ᱪᱮᱫᱟᱜ ᱤᱧ ᱯᱟᱹᱛᱭᱟᱹᱣᱟᱜ ᱠᱟᱱᱟ? ᱪᱮᱫᱟᱜ ᱥᱮ ᱱᱚᱣᱟ ᱫᱚ ᱪᱟᱸᱫᱳ ᱵᱚᱸᱜᱟ ᱜᱮᱭ ᱧᱮᱞ ᱦᱚᱪᱚᱧ ᱠᱟᱱᱟ ᱟᱨ ᱯᱟᱹᱛᱭᱟᱹᱣ ᱦᱚᱸᱭ ᱯᱟᱹᱛᱭᱟᱹᱣ ᱦᱚᱪᱚᱧ ᱠᱟᱱᱟ᱾ ᱦᱮᱸ ᱪᱚᱝ, ᱟᱫᱚ ᱟᱢ ᱫᱚ ᱪᱟᱸᱫᱳ ᱵᱚᱸᱜᱟ ᱫᱚᱭ ᱧᱮᱞ ᱦᱚᱪᱚᱭᱮᱫ ᱢᱮᱭᱟ ᱥᱮ ᱵᱟᱝ ᱟᱨ ᱯᱟᱹᱛᱭᱟᱹᱣ ᱦᱚᱸᱭ ᱯᱟᱹᱛᱭᱟᱹᱣ ᱦᱚᱪᱚᱭᱮᱫ ᱢᱮᱭᱟ ᱥᱮ ᱵᱟᱝ, ᱚᱱᱟ ᱫᱚ ᱤᱧ ᱫᱚ ᱚᱦᱚᱧ ᱞᱟᱹᱭ ᱠᱮᱭᱟ᱾ ᱪᱮᱫᱟᱜ ᱥᱮ ᱱᱚᱣᱟ ᱧᱮᱞ ᱟᱨ ᱯᱟᱹᱛᱭᱟᱹᱣ ᱫᱚ ᱤᱧ ᱟᱢᱟᱜ ᱟᱯᱟᱱ ᱟᱹᱯᱤᱱᱟᱜ ᱠᱟᱱ ᱜᱮᱭᱟ᱾ ᱟᱫᱚ ᱟᱢ ᱫᱚ ᱚᱠᱟ ᱪᱚᱢ ᱧᱮᱞᱮᱫ ᱠᱟᱱ ᱟᱨ ᱚᱠᱟ ᱪᱚᱢ ᱯᱟᱹᱛᱭᱟᱹᱣᱟᱜ ᱠᱟᱱ, ᱚᱱᱟ ᱦᱚᱸ ᱤᱧ ᱫᱚ ᱵᱟᱹᱧ ᱞᱟᱹᱭ ᱫᱟᱲᱮ ᱠᱮᱭᱟ᱾ ᱤᱧ ᱫᱚ ᱱᱚᱜᱼᱚᱭ ᱡᱟᱱᱟᱢ ᱛᱟᱭᱚᱢ ᱠᱷᱟᱱ ᱜᱮ ᱟᱭᱳ ᱟᱨ ᱵᱟᱵᱟᱧ ᱧᱮᱞᱮᱫ ᱠᱤᱱᱟ ᱟᱨ ᱚᱱᱟᱛᱮ ᱩᱱᱠᱤᱱ ᱪᱮᱛᱟᱱ ᱨᱮ ᱯᱟᱹᱛᱭᱟᱹᱣ ᱦᱚᱧ ᱫᱚᱦᱚᱭᱮᱫ ᱠᱟᱱᱟ ᱟᱨ ᱵᱷᱚᱨᱥᱟ ᱦᱚᱧ ᱫᱚᱦᱚᱭᱮᱫ ᱠᱟᱱᱟ᱾ ᱟᱨ ᱱᱚᱜᱼᱚᱭ ᱡᱮ ᱥᱟᱞᱮ ᱥᱟᱞᱮ ᱵᱚᱱ ᱵᱚᱸᱜᱟ ᱵᱩᱨᱩᱜ ᱠᱟᱱᱟ, ᱚᱱᱟ ᱦᱚᱧ ᱧᱮᱞᱮᱫ ᱛᱮ ᱚᱱᱟ ᱦᱚᱧ ᱯᱟᱹᱛᱭᱟᱹᱣᱟᱜ ᱠᱟᱱᱟ᱾ ᱵᱚᱭᱦᱟ, ᱱᱚᱣᱟ ᱧᱮᱞ ᱟᱨ ᱯᱟᱹᱛᱭᱟᱹᱣ ᱨᱮᱱᱟᱜ ᱨᱮᱦᱮᱫ ᱫᱚ ᱟᱹᱰᱤ ᱜᱟᱹᱦᱤᱨᱟ ᱟᱨ ᱚᱱᱟ ᱵᱩᱡᱷᱟᱹᱣ ᱧᱟᱢ ᱦᱚᱸ ᱟᱹᱰᱤ ᱟᱡᱷᱟᱴ ᱜᱮᱭᱟ᱾ ᱟᱢᱟᱜ ᱱᱚᱣᱟ ᱧᱮᱞ ᱟᱨ ᱯᱟᱹᱛᱭᱟᱹᱣ ᱨᱮᱱᱟᱜ ᱨᱮᱦᱮᱫ ᱡᱩᱫᱤ ᱟᱢᱟᱜ ᱚᱱᱛᱚᱨ ᱵᱷᱤᱛᱨᱤ ᱨᱮᱢ ᱵᱤᱫ ᱦᱚᱪᱚ ᱫᱟᱲᱮᱭᱟᱜᱼᱟ, ᱚᱱᱟ ᱧᱮᱞ ᱟᱨ ᱯᱟᱹᱛᱭᱟᱹᱣ ᱛᱟᱞᱟ ᱛᱮᱜᱮ ᱟᱭᱢᱟ ᱞᱮᱠᱟᱱ ᱥᱤᱠᱷᱱᱟᱹᱛ ᱦᱚᱸᱢ ᱦᱟᱢᱮᱴ ᱫᱟᱲᱮ ᱡᱚᱝᱟ᱾ ᱛᱚᱵᱮ ᱚᱱᱟ ᱨᱮᱦᱮᱫ ᱨᱮᱱᱟᱜ ᱜᱟᱹᱰᱭᱟᱹᱣ ᱛᱮᱫ ᱫᱚ ᱛᱤᱱ ᱦᱟᱹᱵᱤᱡ ᱟᱢᱨᱮ ᱵᱤᱫ ᱟᱬᱜᱚᱱᱟ, ᱚᱱᱟ ᱫᱚ ᱤᱧ ᱫᱚ ᱚᱦᱚᱧ ᱞᱟᱹᱭ ᱠᱮᱭᱟ᱾ ᱤᱧ ᱫᱚ ᱱᱚᱜᱼᱚᱭ ᱪᱟᱸᱫᱳ ᱵᱚᱸᱜᱟ ᱟᱥᱤᱨᱵᱟᱫᱽ ᱛᱮ ᱫᱮᱥ ᱫᱤᱥᱚᱢᱤᱧ ᱫᱟᱬᱟᱱ ᱠᱟᱱᱟ ᱟᱨ ᱫᱤᱥᱚᱢ ᱦᱚᱲᱤᱧ ᱧᱮᱞᱮᱫ ᱠᱚᱣᱟ ᱟᱨ ᱟᱯᱮ ᱪᱮᱛᱟᱱ ᱨᱮᱦᱚᱸ ᱯᱟᱹᱛᱭᱟᱹᱣᱤᱧ ᱫᱚᱦᱚ ᱤᱫᱤᱭᱮᱫ ᱠᱟᱱ ᱜᱮᱭᱟ᱾ ᱟᱯᱮ ᱞᱟᱹᱜᱤᱫ ᱛᱮ ᱤᱧᱟᱹᱜ ᱫᱩᱞᱟᱹᱲ ᱟᱸᱥ, ᱧᱮᱞ ᱟᱨ ᱯᱟᱹᱛᱭᱟᱹᱣ ᱦᱚᱧ ᱫᱚᱦᱚ ᱤᱫᱤᱭᱮᱫ ᱠᱟᱱ ᱜᱮᱭᱟ᱾ ᱟᱨ ᱱᱚᱣᱟ ᱧᱮᱞ ᱟᱨ ᱯᱟᱹᱛᱭᱟᱹᱣ ᱫᱚ ᱡᱟᱹᱱᱤᱡ ᱥᱟᱱᱟᱢ ᱠᱚᱜᱮ ᱵᱚᱱ ᱡᱚᱜᱟᱣ ᱫᱚᱦᱚ ᱤᱫᱤᱭᱮᱫ ᱛᱟᱵᱚᱱᱟ᱾ ᱟᱨ ᱱᱚᱣᱟ ᱯᱮᱭᱟᱨ ᱫᱩᱞᱟᱹᱲ ᱪᱮᱛᱟᱱ ᱨᱮᱜᱮ ᱡᱟᱹᱱᱤᱡ ᱫᱩᱱᱤᱭᱟᱹ ᱦᱚᱸ ᱴᱤᱠᱟᱹᱣ ᱢᱮᱱᱟᱜ ᱟᱠᱟᱫᱟ᱾ ᱦᱮᱸ, ᱮᱱᱠᱷᱟᱱ ᱢᱟᱹᱱᱢᱤ ᱜᱮ ᱮᱲᱮ ᱦᱚᱸᱵᱚᱱ ᱛᱮᱭᱟᱨ ᱟᱠᱟᱫᱟ᱾ ᱛᱚᱵᱮ ᱚᱱᱟ ᱫᱚ ᱢᱚᱞᱚᱝ ᱨᱮᱱᱟᱜ ᱫᱟᱜ ᱴᱤᱠᱞᱤ ᱞᱮᱠᱟᱜᱮ, ᱚᱱᱟ ᱫᱚ ᱵᱮᱥᱤ ᱜᱷᱟᱹᱲᱤ ᱫᱚ ᱴᱤᱠᱟᱹᱣ ᱵᱟᱝ ᱛᱟᱦᱮᱱᱟ, ᱢᱤᱫ ᱰᱚᱸᱰᱮᱠ ᱛᱮᱜᱮ ᱪᱷᱟᱱᱚᱜᱼᱟ᱾ ᱱᱚᱜᱼᱚᱭ ᱟᱵᱚ ᱯᱮᱲᱟ ᱯᱟᱹᱲᱦᱟᱹ ᱵᱚᱱ ᱠᱷᱚᱡᱮᱫ ᱠᱚᱣᱟ ᱥᱮᱵᱚᱱ ᱱᱮᱣᱛᱟ ᱟᱹᱜᱩᱭᱮᱫ ᱠᱚᱣᱟ, ᱱᱚᱣᱟ ᱦᱚᱸᱛᱚ ᱢᱤᱫ ᱢᱟᱨᱟᱝ ᱯᱟᱹᱛᱭᱟᱹᱣ ᱠᱟᱱᱟ᱾ ᱱᱚᱜᱼᱚᱭ ᱡᱮ ᱵᱚᱸᱜᱟ ᱵᱩᱨᱩ ᱵᱚᱱ ᱫᱮᱵᱟ ᱥᱮᱵᱟᱭᱮᱫ ᱠᱚᱣᱟ, ᱱᱚᱣᱟ ᱦᱚᱸ ᱢᱤᱫ ᱢᱟᱨᱟᱝ ᱯᱟᱹᱛᱭᱟᱹᱣ ᱠᱟᱱ ᱜᱮᱭᱟ᱾ ᱡᱟᱱᱟᱢ ᱠᱷᱚᱱᱟᱜ ᱜᱩᱡᱩᱜ ᱦᱟᱹᱵᱤᱡ, ᱚᱱᱟ ᱛᱟᱭᱱᱚᱢ ᱵᱷᱟᱸᱰᱟᱱ ᱠᱟᱹᱢᱤ ᱦᱟᱹᱵᱤᱡ ᱦᱚᱸᱛᱚ ᱧᱮᱞ ᱠᱟᱛᱮ ᱜᱮᱵᱚᱱ ᱠᱟᱹᱢᱤ ᱤᱫᱤᱭᱮᱫ ᱠᱟᱱᱟ ᱟᱨ ᱯᱟᱹᱛᱭᱟᱹᱣ ᱦᱚᱸᱵᱚᱱ ᱯᱟᱹᱛᱭᱟᱹᱣᱟᱜ ᱠᱟᱱ ᱜᱮᱭᱟ᱾ ᱧᱮᱞ ᱟᱨ ᱯᱟᱹᱛᱭᱟᱹᱣ ᱫᱚᱦᱚ ᱠᱟᱛᱮ ᱜᱮ ᱵᱚᱸᱜᱟ ᱵᱩᱨᱩ ᱦᱚᱸ ᱫᱟᱲᱮ ᱮᱢ ᱠᱟᱛᱮ ᱵᱚᱱ ᱫᱮᱵᱟ ᱥᱮᱵᱟᱭᱮᱫ ᱠᱚᱣᱟ᱾ ᱟᱨ ᱧᱮᱞ ᱟᱨ ᱯᱟᱹᱛᱭᱟᱹᱣ ᱠᱟᱛᱮ ᱜᱮ ᱵᱷᱟᱸᱰᱟᱱ ᱠᱟᱹᱢᱤ ᱠᱚᱨᱮ ᱥᱤᱢ ᱟᱨ ᱢᱮᱨᱚᱢ ᱠᱚᱦᱚᱸ ᱵᱚᱱ ᱠᱩᱴᱟᱹᱢᱮᱫ ᱠᱚᱣᱟ᱾ ᱱᱚᱣᱟ ᱧᱮᱞ ᱟᱨ ᱯᱟᱹᱛᱭᱟᱹᱣ ᱫᱚᱦᱚ ᱠᱟᱛᱮ ᱜᱮ ᱯᱮᱲᱟ ᱯᱟᱹᱲᱦᱟᱹ ᱴᱷᱮᱱ ᱦᱤᱨᱤ ᱵᱚᱱ ᱪᱟᱞᱟᱜ ᱠᱟᱱᱟ᱾ ᱟᱵᱚ ᱦᱚᱸ ᱚᱱᱟ ᱧᱮᱞ ᱟᱨ ᱯᱟᱹᱛᱭᱟᱹᱣ ᱫᱚᱦᱚ ᱠᱟᱛᱮ ᱜᱮ ᱦᱤᱨᱤ ᱦᱤᱯᱤᱨᱤ ᱵᱚᱱ ᱪᱟᱞᱟᱜ ᱠᱟᱱᱟ᱾ ᱟᱞᱮ ᱫᱚ ᱚᱸᱰᱮ ᱠᱚ ᱠᱷᱚᱡᱽ ᱟᱠᱟᱫ ᱞᱮᱭᱟ ᱥᱮᱠᱚ ᱱᱮᱣᱛᱟ ᱟᱠᱟᱫ ᱞᱮᱭᱟ, ᱟᱠᱚ ᱦᱚᱸᱞᱮ ᱠᱷᱚᱡᱽ ᱟᱠᱟᱫ ᱠᱚᱣᱟ ᱥᱮᱞᱮ ᱱᱮᱣᱛᱟ ᱟᱠᱟᱫ ᱠᱚᱣᱟ, ᱱᱚᱣᱟ ᱦᱚᱸ ᱧᱮᱞ ᱟᱨ ᱯᱟᱹᱛᱭᱟᱹᱣ ᱛᱟᱞᱟ ᱛᱮᱜᱮ᱾ ᱱᱚᱣᱟ ᱧᱮᱞ ᱟᱨ ᱯᱟᱹᱛᱭᱟᱹᱣ ᱫᱚᱦᱚ ᱠᱟᱛᱮ ᱜᱮ ᱟᱭᱢᱟ ᱞᱮᱠᱟᱱ ᱠᱟᱹᱢᱤ ᱠᱚᱦᱚᱸ ᱵᱚᱱ ᱥᱤᱜᱤᱞ ᱤᱫᱤᱭᱮᱫ ᱠᱟᱱᱟ᱾ ᱵᱚᱭᱦᱟ, ᱟᱵᱚᱣᱟᱜ ᱧᱮᱞ ᱟᱨ ᱯᱟᱹᱛᱭᱟᱹᱣ ᱛᱟᱞᱟ ᱨᱮᱦᱚᱸ ᱟᱵᱚᱣᱟᱜ ᱵᱷᱟᱜᱽᱜᱚ ᱡᱚᱯᱲᱟᱣ ᱢᱮᱱᱟᱜ ᱟᱠᱟᱫᱟ᱾ ᱱᱚᱜᱼᱚᱭ ᱱᱟᱦᱟᱜ ᱧᱮᱞ ᱛᱟᱵᱚᱱ ᱯᱮᱥᱮ, ᱱᱚᱣᱟ ᱱᱟᱣᱟ ᱥᱮᱨᱢᱟ ᱨᱮᱦᱚᱸ ᱱᱟᱣᱟ ᱵᱟᱹᱦᱩ ᱦᱚᱸ ᱧᱮᱞ ᱠᱩᱥᱤ ᱟᱨ ᱯᱟᱹᱛᱭᱟᱹᱣ ᱫᱚᱦᱚ ᱠᱟᱛᱮ ᱜᱮᱵᱚᱱ ᱟᱹᱜᱩ ᱠᱚᱣᱟ᱾ ᱟᱨ ᱧᱮᱞ ᱟᱨ ᱱᱟᱯᱟᱭ ᱯᱟᱹᱛᱭᱟᱹᱣ ᱫᱚᱦᱚ ᱠᱟᱛᱮ ᱜᱮ ᱥᱚᱝᱥᱟᱨ ᱠᱟᱛᱮ ᱦᱚᱸᱵᱚᱱ ᱡᱚᱢᱮᱫ ᱠᱟᱱ ᱜᱮᱭᱟ᱾ ᱟᱵᱚᱣᱟᱜ ᱱᱚᱣᱟ ᱡᱟᱱᱟᱢ ᱟᱨ ᱜᱩᱡᱩᱜ ᱡᱮᱢᱚᱱ ᱯᱤᱲᱦᱤ ᱠᱮ ᱯᱤᱲᱦᱤ ᱪᱟᱞᱟᱣ ᱤᱫᱤᱜ ᱠᱟᱱ ᱛᱟᱵᱚᱱᱟ, ᱟᱵᱚᱣᱟᱜ ᱱᱚᱣᱟ ᱯᱟᱹᱛᱭᱟᱹᱣ ᱦᱚᱸ ᱯᱤᱲᱦᱤ ᱠᱮ ᱯᱤᱲᱦᱤ ᱵᱚᱱ ᱫᱚᱦᱚ ᱤᱫᱤᱭᱮᱫ ᱛᱟᱵᱚᱱᱟ᱾ ᱟᱢ ᱤᱧᱮᱢ ᱧᱮᱞᱤᱧ ᱠᱟᱱᱟ ᱟᱨ ᱤᱧ ᱟᱢᱤᱧ ᱧᱮᱞᱮᱫ ᱢᱮᱭᱟ᱾ ᱟᱢ ᱤᱧᱮᱢ ᱯᱟᱹᱛᱭᱟᱹᱣᱟᱹᱧ ᱠᱟᱱᱟ, ᱤᱧ ᱦᱚᱸ ᱟᱢᱤᱧ ᱯᱟᱹᱛᱭᱟᱹᱣᱟᱢ ᱠᱟᱱᱟ᱾ ᱱᱚᱝᱠᱟ ᱛᱮᱜᱮ ᱛᱚ ᱫᱩᱱᱤᱭᱟᱹ ᱫᱚ ᱪᱟᱞᱟᱣ ᱤᱫᱤᱜ ᱠᱟᱱ ᱛᱟᱵᱚᱱᱟ᱾ ᱟᱫᱚ ᱤᱧ ᱫᱚ ᱱᱚᱣᱟ ᱜᱤᱧ ᱞᱟᱹᱭ ᱟᱵᱚᱱ ᱠᱟᱱᱟ, ᱢᱟ ᱟᱵᱚ ᱦᱚᱸ ᱥᱟᱱᱟᱢ ᱠᱚᱜᱮ ᱱᱚᱣᱟ ᱫᱩᱱᱤᱭᱟᱹ ᱦᱚᱸᱵᱚᱱ ᱧᱮᱞ ᱢᱟ ᱟᱨ ᱯᱟᱹᱛᱭᱟᱹᱣ ᱦᱚᱸᱵᱚᱱ ᱯᱟᱹᱛᱭᱟᱹᱣᱟᱜ ᱢᱟ᱾ ᱟᱵᱚ ᱥᱟᱱᱟᱢ ᱠᱚᱜᱮ ᱧᱮᱞ ᱟᱨ ᱯᱟᱹᱛᱭᱟᱹᱣ ᱫᱚᱦᱚ ᱠᱟᱛᱮ ᱜᱮ ᱱᱟᱯᱟᱭ ᱵᱚᱱ ᱛᱟᱦᱮᱸ ᱠᱚᱜ ᱢᱟ᱾ ᱢᱟ ᱛᱟᱦᱞᱮ ᱵᱚᱭᱦᱟ, ᱥᱟᱱᱟᱢ ᱠᱚᱜᱮ ᱧᱮᱞ ᱟᱨ ᱯᱟᱹᱛᱭᱟᱹᱣ ᱦᱚᱸ ᱥᱟᱺᱜᱤᱧ ᱠᱷᱚᱱ ᱜᱮ ᱫᱩᱞᱟᱹᱲ ᱡᱚᱦᱟᱨ ᱥᱟᱞᱟᱜ ᱛᱤᱧ ᱪᱟᱞᱟᱫ ᱵᱚᱱᱟ᱾